ᱢᱟ ᱞᱚᱜᱚᱱ ᱥᱤ ᱯᱩᱨᱟᱹ ᱨᱟᱲᱟ ᱠᱟᱛᱮ ᱜᱟᱹᱫᱷᱩᱣᱟᱹᱜ ᱵᱤᱱ, ᱫᱮᱞᱟ ᱵᱚᱱ ᱦᱟᱺᱰᱤ᱾ ᱪᱟᱹᱛ ᱵᱚᱸᱜᱟ ᱢᱩᱞᱩᱜ 5 ᱦᱤᱞᱳᱜ ᱫᱚ ᱮᱨᱚᱜ ᱵᱚᱱ ᱵᱚᱸᱜᱟ ᱠᱮᱜᱼᱟ, 5 ᱠᱚ 25 ᱠᱚ ᱟᱱᱛᱮ᱾ ᱟᱨ ᱢᱩᱞᱩᱜ 5 ᱠᱷᱚᱱ ᱠᱩᱱᱟᱹᱢᱤ ᱫᱷᱟᱹᱵᱤᱡ ᱫᱚ ᱦᱩᱲᱩ ᱢᱩᱴ ᱦᱩᱭ ᱫᱟᱲᱮᱭᱟᱜᱼᱟ᱾ ᱟᱫᱚ ᱛᱮᱦᱮᱧ ᱫᱚ ᱠᱩᱱᱟᱹᱢᱤ, ᱱᱚᱣᱟ ᱟᱹᱛᱩ ᱨᱤᱱ ᱥᱟᱱᱟᱢ 5 25 ᱛᱮᱦᱮᱧ ᱫᱚ ᱠᱩᱥᱤᱛᱮ ᱨᱟᱹᱥᱠᱟᱹᱛᱮ ᱦᱩᱲᱩ ᱵᱚᱱ ᱢᱩᱴ ᱠᱮᱜᱼᱟ ᱟᱨ ᱞᱩᱠᱷᱤ ᱟᱭᱳ ᱵᱟᱹᱫᱽ ᱛᱮᱵᱚᱱ ᱟᱹᱜᱩ ᱠᱮᱫᱮᱭᱟ᱾ ᱱᱚᱰᱮ 12 ᱪᱟᱸᱫᱚ ᱛᱟᱦᱮᱱ ᱵᱟᱠᱷᱨᱟ ᱟᱨ ᱡᱮ ᱡᱟᱦᱟᱨ ᱨᱤᱱ ᱴᱟᱺᱰᱤ ᱵᱚᱸᱜᱟ ᱠᱚ ᱥᱟᱹᱠᱷᱤᱭᱟᱫ ᱠᱚᱣᱟ ᱟᱨ ᱰᱟᱝᱨᱟ ᱠᱚ ᱜᱟᱹᱫᱷᱤ ᱵᱟᱲᱟ ᱠᱟᱛᱮᱫ ᱥᱮᱛᱟᱜ ᱢᱟᱠᱚ ᱟᱹᱜᱩ ᱞᱮᱫ ᱠᱚᱣᱟ ᱟᱨ ᱱᱚᱰᱮ ᱫᱚᱵᱚᱱ ᱚᱞ ᱵᱟᱦᱟ ᱧᱚᱜ ᱠᱮᱫ ᱠᱚᱣᱟ᱾ ᱟᱨ ᱱᱤᱛᱚᱝ ᱫᱚ ᱚᱱᱟ ᱚᱞ ᱵᱟᱦᱟ ᱠᱚ ᱪᱟᱵᱟᱭᱮᱱᱟ ᱟᱨ ᱱᱚᱰᱮᱱᱟᱜ ᱠᱚ ᱯᱮ ᱫᱷᱟᱣ ᱠᱚ ᱟᱹᱪᱩᱨ ᱠᱚᱣᱟ ᱟᱨ ᱥᱤ ᱞᱚᱴᱚᱢ ᱠᱮᱫ ᱠᱷᱟᱱ ᱠᱚ ᱚᱲᱟᱜ ᱛᱮᱠᱚ ᱪᱟᱞᱟᱜᱼᱟ᱾ ᱚᱲᱟᱜ ᱛᱮᱠᱚ ᱪᱟᱞᱟᱣᱮᱱ ᱠᱷᱟᱱ ᱜᱟᱹᱫᱷᱩ ᱛᱚᱨᱟᱜ ᱟᱠᱚ ᱟᱨ ᱦᱟᱺᱰᱤ ᱠᱚ ᱵᱚᱸᱜᱟᱭᱟ ᱱᱚᱣᱟ ᱮᱨᱚᱜ᱾ ᱟᱪᱪᱷᱟ ᱜᱚᱢᱠᱮ, ᱱᱚᱣᱟ ᱪᱟᱹᱛ ᱵᱚᱸᱜᱟ ᱢᱩᱞᱩᱜ 5 ᱢᱟᱦᱟ ᱨᱮ ᱮᱨᱚᱜ ᱵᱚᱸᱜᱟ ᱠᱮ, ᱮᱨᱚᱜ ᱵᱚᱸᱜᱟ ᱠᱷᱚᱱᱟᱜ ᱠᱩᱱᱟᱹᱢᱤ ᱫᱷᱟᱹᱵᱤᱡ ᱛᱮ ᱟᱵᱚ ᱦᱩᱲᱩ ᱵᱚ ᱢᱩᱴ ᱫᱟᱲᱮᱭᱟᱜᱼᱟ, ᱠᱤᱱᱛᱩ ᱟᱵᱚ ᱢᱟ 12 ᱪᱟᱸᱫᱚ, 12 ᱪᱟᱸᱫᱚ ᱢᱟᱱᱮ 12 ᱵᱚᱸᱜᱟ ᱛᱟᱵᱚᱱ ᱢᱮᱱᱟᱜ ᱠᱚᱣᱟ᱾ ᱚᱱᱠᱟ, ᱟᱪᱪᱷᱟ, ᱮᱴᱟᱜ ᱫᱤᱱ ᱨᱮᱫᱚ ᱦᱩᱲᱩ ᱢᱩᱴ ᱫᱚ ᱜᱟᱱᱚᱜᱼᱟ ᱪᱮ ᱵᱟᱝᱟ? ᱵᱟᱝᱟ ᱟᱹᱞᱤᱧᱟᱜ ᱮᱴᱟᱜ ᱫᱤᱱ ᱫᱚ ᱵᱟᱭ ᱜᱟᱱᱚᱜᱼᱟ᱾ ᱪᱤᱠᱟᱹᱛᱮ? ᱟᱵᱚ ᱫᱚ ᱱᱚᱣᱟ ᱫᱚ ᱱᱟᱦᱟᱜ ᱮᱨᱚᱜ ᱵᱚᱸᱜᱟ᱾ ᱦᱮᱸ᱾ ᱟᱨ ᱱᱚᱣᱟ ᱯᱚᱨᱮ ᱫᱚ ᱱᱟᱦᱟᱜ ᱢᱟᱱᱮ ᱟᱹᱥᱟᱹᱲᱤᱭᱟᱹ ᱵᱚᱱ ᱵᱚᱸᱜᱟᱭᱟ, ᱦᱮᱸ᱾ ᱟᱥᱟᱲ ᱵᱚᱸᱜᱟ ᱨᱮ᱾ ᱦᱮᱸ᱾ ᱚᱱᱠᱟ᱾ ᱟᱨ ᱛᱟᱨ ᱢᱟᱱᱮ ᱟᱵᱚ ᱫᱚ ᱵᱚᱸᱜᱟ ᱯᱤᱪᱷᱤ ᱵᱚᱸᱜᱟ ᱛᱟᱵᱚ ᱢᱮᱱᱟᱜᱼᱟ, ᱢᱟᱱᱮ ᱪᱟᱸᱫᱚ ᱯᱤᱪᱷᱤ ᱵᱚᱸᱜᱟ ᱛᱟᱵᱚ ᱢᱮᱱᱟᱜᱼᱟ, ᱦᱮᱸ? ᱟᱪᱪᱷᱟ, ᱦᱚᱸ, ᱴᱷᱤᱠ᱾ ᱮᱨᱚᱜ ᱵᱚᱱ ᱵᱚᱸᱜᱟ ᱠᱮᱜᱼᱟ, ᱜᱟᱯᱟ ᱱᱚᱜᱼᱚᱭ ᱱᱟᱦᱟᱜ ᱠᱩᱱᱟᱹᱢᱤ ᱦᱩᱲᱩ ᱵᱚ ᱢᱩᱴ ᱠᱮᱜᱼᱟ᱾ ᱦᱩᱲᱩ ᱢᱩᱴ ᱨᱮᱵᱚᱱ ᱮᱦᱚᱵ ᱟᱠᱟᱜᱼᱟ ᱚᱞ ᱵᱟᱦᱟ᱾ ᱚᱱᱟ ᱚᱞ ᱵᱟᱦᱟ ᱫᱚ ᱥᱚᱦᱨᱟᱭ ᱨᱮᱵᱚᱱ ᱟᱨᱦᱚᱸ ᱵᱚᱱ ᱮᱛᱚᱦᱚᱵ ᱨᱩᱣᱟᱹᱲᱟ᱾ ᱥᱟᱹᱨᱤᱜᱮ ᱠᱷᱩᱱᱴᱤ ᱵᱤᱫ ᱠᱟᱛᱮ ᱪᱟᱸᱫᱚ ᱞᱮᱠᱟ ᱠᱷᱩᱱᱴᱤ ᱨᱮᱵᱚᱱ ᱚᱞᱟ᱾ ᱚᱞ ᱠᱟᱛᱮ ᱚᱸᱰᱮ ᱵᱚ ᱥᱤᱸᱫᱩᱨᱟᱜᱼᱟ᱾ ᱚᱸᱰᱮ ᱚᱱᱟ ᱦᱩᱲᱩ ᱜᱮᱞᱮ ᱵᱚ ᱟᱠᱟᱭᱟ᱾ ᱚᱱᱟ ᱦᱩᱲᱩ ᱜᱮᱞᱮ ᱵᱚ ᱟᱠᱟ ᱠᱮᱫ ᱠᱷᱟᱱ ᱰᱟᱹᱝᱨᱤ ᱵᱚᱱ ᱚᱰᱚᱠ ᱠᱮᱫᱮᱭᱟ, ᱢᱚᱞᱚᱝ ᱨᱮᱵᱚᱱ ᱚᱞ ᱵᱟᱦᱟᱭᱮᱭᱟ, ᱥᱤᱸᱫᱩᱨᱟᱭᱟ ᱵᱚᱱ, ᱦᱩᱲᱩ ᱜᱮᱞᱮ ᱵᱚᱱ ᱟᱠᱟᱦᱟᱭᱟ᱾ ᱚᱱᱟ ᱯᱚᱨᱮ ᱚᱸᱰᱮ ᱵᱚᱱ ᱠᱷᱩᱱᱴᱟᱹᱣᱮᱭᱟ᱾ ᱩᱱᱤ ᱫᱚᱠᱚ ᱪᱟᱨᱦᱟᱣᱮᱭᱟ ᱠᱚ ᱠᱩᱲᱤ ᱠᱚ, ᱦᱟᱴᱟᱜ ᱨᱮ ᱟᱫᱽᱣᱟ ᱪᱟᱣᱞᱮ ᱠᱚ ᱤᱫᱤᱭᱟ ᱟᱨ ᱫᱷᱩᱵᱤ ᱜᱷᱟᱥ ᱛᱟᱠᱚ, ᱫᱤᱭᱟᱹᱣᱲᱟ ᱵᱟᱹᱛᱤ ᱛᱟᱠᱚ᱾ ᱟᱫᱚ ᱠᱚ ᱛᱤᱱ ᱯᱤᱪᱷᱤ ᱠᱚ ᱟᱹᱪᱩᱨᱚᱜᱼᱟ, ᱩᱱ ᱯᱤᱪᱷᱤ ᱛᱮᱠᱚ ᱮᱨᱮᱭᱟᱠᱚ ᱠᱩᱲᱤ ᱠᱚ᱾ ᱟᱪᱪᱷᱟ, ᱛᱮᱦᱮᱧ ᱢᱟ ᱦᱩᱲᱩ ᱵᱚ ᱢᱩᱴ ᱠᱮᱜᱼᱟ, ᱦᱩᱲᱩ ᱢᱩᱴ ᱦᱟᱺᱰᱤ ᱵᱚ ᱵᱚᱸᱜᱟᱭ ᱜᱮᱭᱟ ᱪᱮ ᱵᱟᱝ? ᱦᱚᱸ, ᱵᱚᱸᱜᱟᱭᱟᱵᱚ᱾ ᱵᱚᱸᱜᱟᱭᱟᱵᱚ᱾ ᱱᱚᱰᱮ ᱵᱟᱹᱫᱽ ᱨᱮ ᱵᱚᱸᱜᱟᱭᱟ ᱪᱮ ᱚᱲᱟᱜ ᱨᱮ ᱵᱚᱸᱜᱟᱭᱟ? ᱚᱲᱟᱜ ᱨᱮᱵᱚᱱ ᱵᱚᱸᱜᱟᱭᱟ᱾ ᱚᱱᱟ ᱵᱚ ᱵᱚᱸᱜᱟᱭᱟ᱾ ᱱᱚᱣᱟ ᱮᱨᱚᱜ ᱨᱮᱭᱟᱜ ᱫᱚ, ᱦᱩᱲᱩ ᱢᱩᱴ ᱨᱮᱭᱟᱜ ᱫᱚ ᱱᱤᱢ ᱫᱟᱠᱟ ᱠᱟᱹᱴᱤᱡ ᱵᱚ ᱵᱚᱸᱜᱟ ᱧᱚᱜᱟ ᱟᱨ ᱛᱟᱝ ᱦᱟᱺᱰᱤ ᱵᱚ ᱵᱚᱸᱜᱟᱭᱟ᱾ ᱱᱤᱢ ᱫᱟᱠᱟ ᱫᱚ ᱚᱠᱚᱭ ᱵᱚᱸᱜᱟ ᱠᱚᱣᱟ ᱟᱫᱚ? ᱩᱱᱠᱩ ᱦᱟᱯᱲᱟᱢ ᱠᱚ, ᱵᱩᱰᱷᱤ ᱟᱭᱳ ᱠᱚ, ᱦᱮᱸ, ᱦᱮᱸ᱾ ᱩᱱᱠᱩ ᱵᱚ ᱵᱚᱸᱜᱟ ᱟᱠᱚᱣᱟ᱾ ᱢᱟ ᱛᱟᱦᱞᱮ ᱱᱚᱣᱟ ᱦᱩᱲᱩ ᱛᱮᱦᱮᱧ ᱞᱮ ᱚᱰᱚᱠ ᱠᱮᱜᱼᱟ, ᱵᱟᱹᱫᱽ ᱛᱮ ᱞᱩᱠᱷᱢᱤ ᱞᱮ ᱚᱰᱚᱠ ᱠᱮᱫᱮᱭᱟ, ᱟᱞᱚ ᱠᱚ ᱩᱱᱠᱩ ᱵᱷᱩᱠᱩ ᱠᱚ ᱪᱮ ᱪᱤᱞᱤ ᱠᱚᱠᱚ ᱢᱮᱱᱟ, ᱦᱟᱯᱲᱟᱢ ᱠᱚᱠᱚ ᱢᱮᱱ ᱜᱮᱭᱟ, ᱵᱷᱩᱠᱩ ᱪᱮ ᱡᱤᱭᱟᱹ ᱠᱚᱠᱚ ᱡᱚᱢᱟ, ᱟᱞᱚ ᱠᱚ ᱡᱚᱢᱟ, ᱦᱮᱣᱮᱨᱚᱜ ᱢᱟ ᱛᱟᱭ ᱚᱱᱟ ᱫᱟᱨᱮ ᱫᱚ, ᱟᱞᱚ ᱜᱩᱡᱩᱜ ᱢᱟ, ᱱᱟᱯᱟᱭ ᱞᱮᱠᱟᱜᱮ ᱫᱟᱨᱮᱜ ᱢᱟ᱾ ᱚᱱᱟᱛᱮ ᱦᱟᱯᱲᱟᱢ ᱠᱚᱴᱷᱮᱱ ᱵᱚ ᱨᱟᱜ ᱨᱚᱲ ᱧᱚᱜ ᱠᱟᱜᱼᱟ᱾ ᱦᱟᱯᱲᱟᱢ ᱠᱚᱜᱮ ᱵᱚ ᱞᱟᱹᱭ ᱟᱠᱚᱣᱟ᱾ ᱦᱮᱸ᱾ ᱦᱳᱭ, ᱴᱷᱤᱠ᱾ ᱟᱹᱵᱤᱱᱟᱜ ᱧᱩᱛᱩᱢ ᱫᱚ? ᱟᱹᱞᱤᱧᱟᱜ ᱧᱩᱛᱩᱢ ᱫᱚ ᱢᱚᱝᱜᱚᱞᱟ ᱠᱤᱥᱠᱩ ᱠᱟᱱᱟᱞᱤᱧ᱾ ᱟᱹᱛᱩ ᱫᱚ? ᱟᱹᱛᱩ ᱛᱟᱹᱞᱤᱧ ᱢᱚᱫᱷᱩᱵᱚᱱ᱾ ᱟᱪᱪᱷᱟ᱾